ᱢᱤᱫᱴᱟᱝ ᱯᱚᱨᱤᱵᱟᱨ ᱠᱟᱛᱮ ᱵᱚ ᱪᱟᱞᱟᱣ ᱞᱮᱱᱟ᱾ ᱚᱱᱟ ᱫᱚ ᱪᱮᱫ ᱯᱚᱨᱤᱵᱟᱨ? ᱱᱤᱛᱚᱜ ᱫᱚ ᱟᱵᱚ ᱠᱟᱹᱢᱤᱭᱟᱹ ᱠᱚᱫᱚ ᱠᱚ ᱢᱮᱱᱟ ᱱᱚᱣᱟ ᱫᱚ ᱥᱮᱸᱜᱮᱞ ᱯᱚᱨᱤᱵᱟᱨ᱾ ᱟᱨ ᱥᱮᱸᱜᱮᱞ ᱯᱚᱨᱤᱵᱟᱨ ᱫᱚ ᱪᱮᱫ ᱟᱹᱛᱩ ᱛᱟᱭ? ᱯᱩᱨᱟᱹ ᱵᱷᱟᱨᱚᱛ ᱨᱮ ᱱᱚᱣᱟ ᱥᱮᱸᱜᱮᱞ ᱯᱚᱨᱤᱵᱟᱨ ᱫᱚ ᱵᱷᱟᱨᱚᱛ ᱛᱟᱭ, ᱟᱡᱟᱜ ᱟᱹᱛᱩ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱱᱚᱣᱟ ᱫᱚ ᱱᱟᱦᱟᱜ ᱱᱤᱭᱩᱡᱽ ᱪᱮᱱᱮᱞ ᱫᱚ ᱵᱟᱝ ᱠᱟᱱᱟ ᱱᱟᱦᱟᱜ, ᱡᱚᱛᱚᱣᱟᱜ ᱪᱮᱱᱮᱞ ᱨᱮᱭᱟᱜ ᱜᱮ ᱢᱤᱫᱴᱟᱝ ᱠᱮᱴᱟᱜᱚᱨᱤ ᱛᱟᱦᱮᱱᱟ, ᱵᱷᱞᱚᱜᱽ ᱪᱮᱱᱮᱞ ᱠᱟᱱᱟ᱾ ᱟᱨ ᱵᱷᱞᱚᱜᱽ ᱪᱮᱱᱮᱞ ᱜᱮ ᱱᱟᱦᱟᱜ ᱱᱚᱣᱟ ᱫᱚ ᱱᱟᱦᱟᱜ ᱵᱚᱱ ᱧᱟᱢ ᱫᱟᱲᱮᱭᱟᱜᱼᱟ᱾ ᱱᱚᱰᱮ ᱡᱟᱦᱟᱸ ᱛᱤᱱᱟᱹᱜ ᱡᱟᱦᱟᱸ ᱱᱟᱦᱟᱜ ᱵᱚᱱ ᱧᱮᱞ ᱠᱮᱜᱼᱟ, ᱵᱟᱝᱠᱷᱟᱱ ᱨᱚᱲ ᱠᱟᱛᱮ ᱵᱚᱱ ᱟᱸᱡᱚᱢ ᱠᱮᱜᱼᱟ, ᱵᱟᱝᱠᱷᱟᱱ ᱢᱤᱫ ᱦᱚᱲ ᱡᱟᱦᱟᱸᱭ ᱵᱚᱱ ᱧᱮᱞ ᱠᱮᱫᱮᱭᱟ, ᱮᱱᱠᱷᱟᱱ ᱱᱚᱰᱮ ᱠᱷᱚᱱᱟᱜ ᱜᱮᱵᱚ ᱵᱩᱡᱷᱟᱹᱣ ᱫᱟᱲᱮᱭᱟᱜ ᱢᱟ ᱟᱨ ᱚᱱᱛᱚᱨ ᱠᱚᱛᱮ ᱵᱚ ᱤᱫᱤ ᱢᱟ ᱡᱮ ᱵᱟᱝᱟ ᱛᱤᱱᱟᱹᱜ ᱵᱮᱥᱟᱜ ᱠᱟᱱᱟ, ᱛᱤᱱᱟᱹᱜ ᱵᱟᱹᱲᱤᱡᱟᱜ ᱠᱟᱱᱟ, ᱚᱱᱟ ᱠᱚ ᱡᱚᱛᱚ ᱜᱮᱵᱚ ᱥᱟᱞᱟ ᱜᱚᱴᱟᱭᱟ᱾ ᱢᱤᱫᱴᱟᱝ ᱯᱚᱨᱤᱵᱟᱨ ᱠᱟᱛᱮ ᱵᱚ ᱪᱟᱞᱟᱣ ᱞᱮᱱᱟ᱾ ᱚᱱᱟ ᱫᱚ ᱪᱮᱫ ᱯᱚᱨᱤᱵᱟᱨ? ᱱᱤᱛᱚᱜ ᱫᱚ ᱟᱵᱚ ᱠᱟᱹᱢᱤᱭᱟᱹ ᱠᱚᱫᱚ ᱠᱚ ᱢᱮᱱᱟ ᱱᱚᱣᱟ ᱫᱚ ᱥᱮᱸᱜᱮᱞ ᱯᱚᱨᱤᱵᱟᱨ᱾ ᱟᱨ ᱥᱮᱸᱜᱮᱞ ᱯᱚᱨᱤᱵᱟᱨ ᱫᱚ ᱪᱮᱫ ᱟᱹᱛᱩ ᱛᱟᱭ? ᱯᱩᱨᱟᱹ ᱵᱷᱟᱨᱚᱛ ᱨᱮ ᱱᱚᱣᱟ ᱥᱮᱸᱜᱮᱞ ᱯᱚᱨᱤᱵᱟᱨ ᱫᱚ ᱵᱷᱟᱨᱚᱛ ᱛᱟᱭ, ᱟᱡᱟᱜ ᱟᱹᱛᱩ᱾ ᱟᱨ ᱚᱱᱟ ᱯᱚᱨᱤᱵᱟᱨ ᱠᱷᱚᱱ ᱜᱮ ᱛᱮᱦᱮᱧ ᱟᱵᱚ ᱡᱟᱦᱟᱸ ᱵᱚᱱ ᱪᱟᱞᱟᱣᱟ, ᱢᱤᱫᱴᱟᱝ ᱯᱚᱨᱤᱵᱟᱨ ᱨᱮᱱ ᱵᱚᱭᱦᱟ ᱢᱤᱥᱨᱟ ᱟᱭᱳ ᱵᱟᱵᱟ ᱠᱟᱛᱮ ᱵᱚᱱ ᱪᱟᱞᱟᱣᱟ᱾ ᱟᱨ ᱱᱚᱰᱮ ᱱᱚᱜᱼᱚᱭ ᱡᱤᱛᱮᱱ ᱫᱟ ᱛᱟᱹᱠᱤᱱ ᱡᱟᱦᱟᱸ ᱠᱤᱱ ᱞᱟᱹᱭ ᱠᱮᱫ, ᱟᱫᱚ ᱢᱤᱫᱴᱟᱝ ᱯᱚᱨᱤᱵᱟᱨ ᱠᱟᱛᱮ ᱛᱮᱦᱮᱧ ᱡᱟᱦᱟᱸ ᱵᱚᱱ ᱪᱟᱞᱟᱣᱟ, ᱛᱮᱦᱮᱧ ᱥᱟᱞᱠᱷᱟᱱ ᱢᱩᱨᱢᱩ ᱛᱟᱹᱠᱤᱱᱟᱜ ᱟᱹᱭᱩᱨ ᱛᱮ ᱠᱳᱞᱠᱟᱛᱟ ᱨᱟᱱᱤ ᱨᱟᱥᱢᱩᱱᱤ ᱨᱳᱰ᱾ ᱟᱫᱚ ᱡᱟᱦᱟᱸᱭᱟᱜ ᱟᱦᱣᱟᱱ ᱛᱮᱵᱚᱱ ᱪᱟᱞᱟᱣ ᱞᱮᱱᱟ, ᱩᱱᱤᱭᱟᱜ ᱦᱚᱨ ᱛᱮᱜᱮ ᱵᱚᱱ ᱪᱟᱞᱟᱣ ᱞᱮᱱᱟ᱾ ᱰᱟᱝᱨᱤᱯᱚᱥᱤ ᱠᱷᱚᱱ ᱨᱩᱯᱥᱟᱹ ᱫᱷᱟᱹᱨᱤᱡ ᱫᱚ ᱛᱮᱦᱮᱧ ᱩᱱᱤ ᱥᱟᱞᱠᱷᱟᱱ ᱢᱩᱨᱢᱩᱭ ᱵᱮᱱᱟᱣ ᱱᱚᱣᱟ ᱨᱮᱱ ᱞᱟᱹᱭ ᱱᱚᱣᱟ ᱵᱟᱲᱟᱭ ᱫᱚ᱾ ᱟᱫᱚ ᱤᱧᱟᱹᱜ ᱢᱮᱱ ᱫᱚ ᱚᱱᱟ ᱫᱚ ᱵᱟᱝ ᱠᱟᱱᱟ᱾ ᱦᱟᱱᱛᱮ ᱟᱸᱡᱚᱢᱚᱜ ᱠᱟᱱ ᱜᱮᱭᱟ ᱛᱚ? ᱵᱷᱟᱨᱚᱛ ᱫᱤᱥᱚᱢ ᱟᱵᱚᱣᱟᱜ ᱟᱹᱛᱩ ᱟᱹᱫᱤᱵᱟᱹᱥᱤ ᱥᱮᱸᱜᱮᱞ ᱥᱚᱢᱟᱡᱽ ᱠᱷᱚᱱ ᱡᱩᱫᱤ ᱵᱚᱱ ᱪᱟᱞᱟᱣ ᱞᱮᱱᱟ, ᱟᱫᱚ ᱮᱱᱛᱮ ᱨᱮᱦᱚᱸ ᱟᱵᱚ ᱵᱟᱰᱟᱭ ᱥᱟᱱᱟ ᱵᱚᱱᱟ ᱱᱤᱛᱚᱜ ᱚᱠᱟ ᱚᱠᱟ ᱟᱹᱛᱩ ᱠᱚᱨᱮᱱ ᱟᱵᱚ ᱵᱚᱱ ᱪᱟᱞᱟᱣ ᱠᱟᱱᱟ, ᱚᱠᱟ ᱚᱠᱟ ᱴᱚᱞᱟ ᱠᱷᱚᱱ, ᱚᱱᱟ ᱫᱚ ᱴᱚᱞᱟ ᱠᱷᱚᱱ ᱵᱚᱱ ᱪᱟᱞᱟᱣᱟ᱾ ᱟᱫᱚ ᱛᱮᱦᱮᱧ ᱱᱚᱣᱟ ᱛᱟᱞᱟᱨᱮ ᱟᱵᱚ ᱢᱟᱱᱚᱛᱟᱱ ᱜᱚᱢᱠᱮ ᱞᱮᱠᱟᱛᱮ ᱢᱮᱱᱟᱜ ᱠᱤᱱ ᱛᱟᱵᱚᱱᱟ ᱦᱟᱸᱜ ᱥᱟᱝᱠᱷᱟᱨ ᱵᱟᱥᱠᱮ, ᱯᱮ ᱵᱟᱲᱟᱭ ᱟᱠᱟᱫ ᱠᱤᱱᱟ ᱥᱮ ᱵᱟᱝᱟ ᱛᱟᱵᱚᱱ ᱱᱟᱣᱟ ᱠᱚᱫᱚ? ᱥᱟᱝᱠᱷᱟᱨ ᱵᱟᱥᱠᱮ ᱛᱟᱹᱠᱤᱱ ᱫᱚ ᱱᱟᱜ ᱟᱵᱚ ᱚᱱᱟ ᱫᱚ ᱛᱤᱨᱤᱝ ᱵᱚᱦᱚᱲᱫᱟ ᱥᱮᱫ ᱨᱤᱱ᱾ ᱱᱩᱠᱤᱱ ᱫᱚ ᱟᱵᱚ ᱥᱟᱨᱱᱟ ᱫᱷᱚᱨᱚᱢ, ᱥᱮᱸᱜᱮᱞ ᱥᱟᱨᱱᱟ ᱫᱷᱚᱨᱚᱢ ᱢᱟᱰᱣᱟ ᱨᱤᱱᱤᱡ ᱥᱚᱵᱷᱟᱯᱚᱛᱤ ᱠᱟᱱᱟ ᱠᱤᱱ᱾ ᱟᱨᱟᱜ ᱴᱩᱯᱤ ᱠᱤᱱ ᱦᱚᱨᱚᱜ ᱟᱠᱟᱫᱼᱟ ᱱᱟᱜ, ᱛᱟᱭᱚᱢ ᱛᱮᱦᱚᱸ ᱯᱮ ᱧᱮᱞ ᱠᱤᱱᱟ᱾ ᱟᱫᱚ ᱡᱟᱠ ᱜᱮ ᱛᱟᱵᱚ, ᱱᱩᱠᱤᱱ ᱜᱮ ᱟᱵᱚ ᱥᱮᱫ ᱛᱮ, ᱱᱩᱠᱤᱱ ᱫᱚ ᱟᱵᱚ ᱱᱚᱣᱟ ᱨᱟᱡᱽᱡᱚ ᱨᱮᱱ ᱥᱚᱵᱷᱟᱯᱚᱛᱤ ᱠᱟᱱᱟ ᱠᱤᱱ ᱥᱟᱨᱱᱟ ᱫᱷᱚᱨᱚᱢ, ᱱᱩᱠᱤᱱ ᱫᱚ ᱢᱟᱨᱟᱝ ᱦᱚᱲ ᱞᱮᱠᱟᱛᱮ, ᱟᱹᱭᱩᱨᱤᱭᱟᱹ ᱞᱮᱠᱟᱛᱮ ᱢᱮᱱᱟᱜ ᱠᱤᱱᱟ᱾ ᱟᱫᱚ ᱡᱚᱛᱚ ᱦᱚᱲᱟᱜ ᱩᱯᱨᱩᱢ ᱫᱚ ᱵᱟᱵᱚᱱ ᱞᱟᱹᱭᱮᱜᱼᱟ᱾ ᱟᱫᱚ ᱱᱤᱭᱟᱹ ᱜᱮ ᱛᱟᱵᱚᱱ ᱢᱟ ᱥᱟᱱᱟᱢ ᱠᱚᱜᱮ ᱱᱤᱭᱟᱹ ᱵᱚᱱ ᱵᱷᱟᱹᱵᱤᱭᱟ ᱡᱮ ᱢᱤᱫᱴᱟᱝ ᱯᱚᱨᱤᱵᱟᱨ ᱠᱷᱚᱱ ᱵᱚᱱ ᱪᱟᱞᱟᱣᱟ᱾ ᱟᱨ ᱛᱮᱦᱮᱧ ᱱᱚᱣᱟ ᱪᱟᱞᱟᱣ ᱨᱮ ᱡᱟᱦᱟᱸ ᱞᱟᱹᱜᱤᱫ ᱦᱚᱸᱵᱚᱱ ᱠᱟᱹᱢᱤ ᱠᱮᱜᱼᱟ, ᱵᱟᱠᱷᱟᱱ ᱡᱟᱦᱟᱸ ᱞᱟᱹᱜᱤᱫ ᱦᱚᱸᱵᱚᱱ ᱪᱟᱞᱟᱣᱟ, ᱡᱟᱦᱟᱸᱭ ᱟᱵᱚᱨᱮᱱ ᱯᱚᱨᱤᱵᱟᱨ ᱠᱚ ᱵᱟᱝ ᱠᱟᱱᱟ, ᱩᱱᱠᱩ ᱞᱟᱹᱜᱤᱫ ᱦᱚᱸᱵᱚᱱ ᱪᱟᱞᱟᱣᱟ, ᱩᱱᱠᱩ ᱞᱟᱹᱜᱤᱫ ᱦᱚᱸᱵᱚᱱ ᱠᱟᱹᱢᱤ ᱛᱚᱨᱟᱭᱮᱫᱼᱟ᱾ ᱟᱫᱚ ᱱᱚᱜᱼᱚᱭ ᱡᱮ ᱛᱮᱦᱮᱧ ᱟᱵᱚ ᱡᱟᱦᱟᱸ ᱛᱤᱱᱟᱹᱜ ᱨᱮᱸᱜᱮᱡ ᱛᱮᱛᱟᱝ ᱵᱟᱵᱚᱱ ᱡᱟᱹᱯᱤᱫ ᱞᱮᱜᱼᱟ, ᱵᱟᱵᱚᱱ ᱡᱚᱢ ᱟᱠᱟᱜᱼᱟ, ᱟᱹᱰᱤ ᱵᱚᱱ ᱦᱚᱨᱚᱵᱚᱨᱚᱭᱮᱱᱟ ᱴᱨᱮᱱ ᱫᱮᱡᱚᱜ ᱨᱮ, ᱪᱤᱠᱟᱹᱨᱮ᱾ ᱟᱫᱚ ᱱᱚᱣᱟ ᱪᱮᱫᱟᱜ ᱦᱩᱭᱮᱱᱟ? ᱡᱮ ᱡᱚᱛᱚ ᱜᱮ ᱠᱟᱹᱴᱤᱡ ᱛᱮᱦᱮᱧ ᱯᱮ ᱱᱟᱣᱟ ᱱᱟᱣᱟ ᱫᱷᱟᱨᱟ ᱜᱮ ᱛᱟᱵᱚᱱᱟ ᱥᱟᱸᱜᱮ ᱫᱚ᱾ ᱟᱫᱚ ᱱᱚᱜᱼᱚᱭ ᱱᱟᱦᱟᱜ ᱡᱟᱦᱟᱸ ᱢᱤᱫ ᱫᱷᱟᱣ ᱵᱟᱨ ᱫᱷᱟᱣ ᱯᱮ ᱫᱮᱡ ᱯᱟᱹᱨᱠᱟᱹᱣ ᱞᱮᱱᱠᱷᱟᱱ, ᱟᱫᱚ ᱟᱯᱮ ᱜᱮ ᱦᱚᱲ ᱯᱮ ᱟᱹᱭᱩᱨ ᱠᱚᱣᱟ, ᱫᱮᱞᱟᱝ ᱤᱧᱤᱧ ᱫᱮᱡ ᱫᱟᱲᱮᱭᱟᱯᱮᱭᱟ, ᱧᱮᱞ ᱫᱟᱲᱮᱭᱟᱠᱟᱣᱟ, ᱚᱱᱠᱟ ᱦᱩᱭᱩᱜᱼᱟ᱾ ᱟᱫᱚ ᱟᱯᱮᱭᱟᱜ ᱢᱚᱱᱮ ᱛᱮᱦᱮᱧ ᱟᱞᱚ ᱢᱚᱥᱨᱟᱜ ᱫᱚᱨᱠᱟᱨ ᱡᱮ ᱱᱩᱠᱩ ᱠᱷᱟᱹᱛᱤᱨ ᱛᱮ ᱟᱞᱮ ᱱᱚᱝᱠᱟ ᱞᱮ ᱠᱚᱥᱴᱚᱭᱮᱱᱟ᱾ ᱚᱱᱟ ᱩᱭᱦᱟᱹᱨ ᱫᱚ ᱵᱷᱩᱞ ᱜᱮᱭᱟ᱾ ᱛᱮᱦᱮᱧ ᱤᱧ ᱦᱚᱸ, ᱤᱧ ᱞᱟᱹᱜᱤᱫ ᱦᱚᱸ ᱵᱟᱯᱮ ᱪᱟᱞᱟᱣ ᱟᱠᱟᱱᱟ, ᱵᱟᱝᱠᱷᱟᱱ ᱤᱧ ᱦᱚᱸ ᱥᱟᱞᱠᱷᱟᱱ ᱢᱩᱨᱢᱩ ᱞᱟᱹᱜᱤᱫ ᱫᱚ ᱵᱟᱹᱧ ᱤᱫᱤᱭᱟᱠᱟᱫ ᱯᱮᱭᱟ, ᱵᱤᱠᱟᱥ ᱜᱚᱢᱠᱮ ᱞᱟᱹᱜᱤᱫ ᱦᱚᱸ ᱵᱟᱯᱮ ᱪᱟᱞᱟᱣ ᱟᱠᱟᱱᱟ᱾ ᱟᱯᱟᱱ ᱟᱹᱯᱤᱱᱟᱜ ᱠᱟᱹᱢᱤ ᱞᱟᱹᱜᱤᱫ ᱜᱮᱵᱚᱱ ᱪᱟᱞᱟᱣ ᱟᱠᱟᱱᱟ᱾ ᱡᱟᱦᱟᱸ ᱟᱯᱟᱱ ᱟᱹᱯᱤᱱᱟᱜ ᱛᱮᱦᱮᱧ ᱞᱟᱹᱠᱛᱤᱭᱟᱜ ᱡᱤᱱᱤᱥ ᱠᱟᱱ ᱛᱟᱵᱚᱱᱟ, ᱢᱟᱹᱱ ᱥᱚᱱᱢᱟᱱ ᱤᱡᱽᱡᱚᱛ ᱠᱮ ᱥᱟᱛ ᱵᱟᱧᱪᱟᱣ ᱨᱮᱱᱟᱜ ᱡᱟᱦᱟᱸ ᱞᱟᱹᱠᱛᱤ ᱠᱟᱱᱟ, ᱟᱯᱟᱱ ᱟᱹᱯᱤᱱᱟᱜ ᱞᱟᱹᱜᱤᱫ, ᱵᱮᱠᱛᱤᱜᱚᱛ ᱵᱷᱟᱵᱽ ᱛᱮᱦᱚᱸ ᱵᱟᱠᱷᱟᱱ ᱟᱯᱱᱟᱜ ᱯᱚᱨᱤᱵᱟᱨ ᱞᱟᱹᱜᱤᱫ ᱦᱚᱸ ᱡᱟᱦᱟᱸ ᱞᱟᱹᱠᱛᱤ ᱠᱟᱱᱟ, ᱚᱱᱟ ᱞᱟᱹᱜᱤᱫ ᱜᱮᱵᱚᱱ ᱪᱟᱞᱟᱣᱟ᱾ ᱟᱫᱚ ᱵᱟᱠᱷᱟᱱ ᱟᱯᱮ ᱯᱮ ᱢᱮᱱᱟ, ᱵᱤᱠᱟᱥ ᱮ ᱤᱫᱤ ᱠᱟᱜ ᱞᱮᱭᱟ ᱠᱳᱞᱠᱟᱛᱟ, ᱦᱚᱦᱚ ᱡᱚᱴᱟᱣ ᱵᱟᱲᱟ ᱠᱟᱛᱮ ᱠᱷᱚᱨᱪᱚ ᱢᱟᱭ ᱠᱷᱚᱨᱪᱚ ᱦᱚᱪᱚ ᱠᱮᱫ ᱞᱮᱭᱟ, ᱢᱮᱱᱠᱷᱟᱱ ᱟᱨ ᱱᱚᱰᱮ ᱦᱟᱨᱠᱮᱛ ᱮᱱᱟ᱾ ᱢᱮᱱᱠᱷᱟᱱ ᱱᱚᱣᱟ ᱫᱚ ᱵᱟᱰᱟᱭ ᱨᱮᱱᱟᱜ ᱠᱟᱛᱷᱟ ᱫᱚ ᱟᱯᱮ ᱩᱭᱦᱟᱹᱨ ᱜᱮ ᱫᱚᱨᱠᱟᱨ, ᱱᱤᱡᱚᱨᱟᱜ ᱠᱟᱹᱢᱤ ᱞᱟᱹᱜᱤᱫ ᱜᱮᱵᱚᱱ ᱪᱟᱞᱟᱣᱟ, ᱱᱤᱡᱚᱨᱟᱜ ᱯᱷᱤᱭᱩᱪᱟᱨ ᱡᱮᱱᱟᱨᱮᱥᱚᱱ ᱞᱟᱹᱜᱤᱫ ᱵᱚᱱ ᱪᱟᱞᱟᱣᱟ᱾ ᱟᱵᱚᱨᱮᱱ ᱜᱤᱫᱟᱹᱨ ᱯᱤᱫᱟᱹᱨ ᱠᱚ ᱡᱟᱦᱟᱸ ᱛᱮᱦᱮᱧ ᱟᱵᱚ ᱫᱚᱨᱠᱟᱨ, ᱟᱨ ᱚᱱᱟ ᱫᱚᱨᱠᱟᱨ ᱫᱚ ᱱᱤᱛᱚᱜ ᱮ ᱠᱟᱹᱢᱤ ᱵᱟᱧᱪᱟᱣ ᱫᱟᱲᱮᱭᱟᱜ ᱠᱟᱱᱟ ᱟᱵᱚ ᱡᱤᱣᱤᱫ ᱵᱚᱸᱜᱟ ᱥᱟᱞᱠᱷᱟᱱ ᱢᱩᱨᱢᱩ᱾ ᱩᱱᱠᱩ ᱡᱮ ᱥᱟᱞᱰᱤᱦᱟᱹ ᱟᱹᱛᱩ ᱨᱮᱱ ᱡᱤᱣᱤᱫ ᱵᱚᱸᱜᱟ ᱨᱮᱱᱟᱜ ᱢᱤᱫᱴᱟᱝ ᱢᱟᱹᱱ ᱥᱟᱠᱟᱢ ᱦᱚᱸᱠᱚ ᱮᱢᱟᱫ ᱠᱮᱫ ᱟᱨ ᱥᱚᱱᱢᱟᱱ ᱦᱚᱸᱠᱚ ᱥᱚᱱᱢᱟᱱᱤᱛ ᱠᱮᱫᱮᱭᱟ᱾ ᱛᱚ ᱡᱟᱦᱟᱸ ᱟᱠᱟᱱ ᱜᱮ, ᱟᱫᱚ ᱠᱷᱟᱴᱚ ᱛᱮ ᱠᱟᱹᱴᱤᱡ ᱡᱩᱫᱤ ᱵᱟᱲᱟᱭ ᱫᱟᱲᱮᱭᱟᱜᱼᱟ ᱵᱚ᱾ ᱤᱧ ᱞᱤᱧ ᱱᱚᱰᱮ ᱠᱷᱚᱱ ᱵᱟᱨ ᱯᱮ ᱦᱚᱲ ᱚᱠᱟᱭᱮᱱᱟ, ᱢᱟᱫᱷᱚᱵ ᱪᱚᱸᱫᱽᱨᱚ ᱛᱟᱵᱚ? ᱥᱮᱱ ᱱᱟᱠᱚ᱾ ᱟᱫᱚ ᱱᱤᱛᱚᱜ ᱟᱵᱚ ᱱᱚᱰᱮ ᱠᱷᱚᱱ ᱟᱹᱛᱩ ᱞᱤᱧ ᱞᱟᱹᱭ ᱤᱫᱤᱭᱟ, ᱟᱯᱮ ᱦᱚᱸᱯᱮ ᱵᱟᱰᱟᱭ ᱫᱟᱲᱮᱭᱟᱜᱼᱟ ᱡᱮ ᱵᱟᱝ ᱱᱚᱣᱟ ᱟᱹᱛᱩ ᱠᱚᱨᱮ ᱠᱷᱚᱱ ᱱᱟᱦᱟᱜ ᱱᱤᱱᱟᱹᱜ ᱦᱚᱲ, ᱱᱤᱱᱟᱹᱜ ᱦᱚᱲ ᱠᱚ ᱪᱟᱞᱟᱣᱟ᱾ ᱟᱞᱮᱨᱮᱱ ᱯᱚᱨᱤᱵᱟᱨ ᱚᱱᱟ ᱟᱹᱛᱩ ᱠᱚᱨᱮ ᱢᱮᱱᱟᱜ ᱠᱚᱣᱟ᱾ ᱟᱫᱚ ᱛᱤ ᱱᱟᱜ ᱠᱟᱹᱴᱤᱡ ᱯᱮ ᱛᱩᱞ ᱧᱚᱜᱟ ᱡᱮ ᱱᱤᱱᱟᱹᱜ ᱜᱟᱱ ᱦᱚᱲ ᱚᱸᱰᱮ ᱠᱷᱚᱱ ᱠᱚ ᱪᱟᱞᱟᱣᱟ᱾ ᱟᱫᱚ ᱯᱳᱭᱞᱳ ᱥᱟᱨᱚᱥᱠᱚᱬᱟ ᱵᱞᱚᱠ ᱨᱮᱱᱟᱜ ᱛᱤᱱᱟᱹᱜ ᱜᱟᱱ ᱟᱹᱛᱩᱧ ᱧᱩᱢ ᱦᱟᱞᱟᱝᱮᱜᱼᱟ, ᱚᱸᱰᱮ ᱠᱷᱚᱱ ᱛᱤᱱᱟᱹᱜ ᱠᱟᱛᱮ ᱯᱮ ᱪᱟᱞᱟᱣ ᱞᱮᱱ ᱛᱟᱵᱚᱱᱟ, ᱢᱤᱫᱴᱟᱝ ᱯᱚᱨᱤᱵᱟᱨ ᱠᱟᱛᱮ᱾ ᱟᱨ ᱢᱤᱫᱴᱟᱝ ᱯᱚᱨᱤᱵᱟᱨ ᱨᱮᱱᱟᱜ ᱛᱮᱦᱮᱧ ᱪᱮᱫ ᱱᱚᱝᱠᱟ ᱢᱟᱨᱟᱝ ᱜᱷᱚᱴᱚᱱᱟ ᱟᱵᱚ ᱛᱟᱞᱟᱨᱮ ᱥᱮᱴᱮᱨᱮᱱᱟ, ᱵᱟᱠᱷᱟᱱ ᱚᱠᱚᱭ ᱵᱚᱱ ᱪᱤᱠᱟᱹ ᱦᱚᱴᱚ ᱠᱟᱫᱮᱭᱟ, ᱚᱱᱟ ᱠᱚ ᱱᱟᱥᱮᱱᱟᱜ ᱢᱩᱪᱟᱹᱫ ᱨᱮᱵᱚᱱ ᱨᱚᱯᱚᱲᱟ᱾ ᱟᱫᱚ ᱥᱟᱨᱚᱥᱠᱚᱬᱟ ᱨᱮᱱᱟᱜ ᱤᱧᱟᱹᱜ ᱟᱹᱛᱩ ᱫᱚ ᱱᱟᱦᱟᱜ ᱱᱟᱨᱟᱱᱰᱤ᱾ ᱟᱥᱟ ᱛᱟᱵᱚ ᱱᱟᱨᱟᱱᱰᱤ ᱨᱮᱱ ᱛᱤᱱᱟᱹᱜ ᱦᱚᱲ ᱯᱮ ᱪᱟᱞᱟᱣ ᱛᱟᱵᱮᱱᱟ, ᱛᱤ ᱠᱟᱹᱴᱤᱡ ᱛᱩᱞ ᱠᱟᱛᱮ ᱟᱯᱮᱭᱟᱜ ᱩᱯᱨᱩᱢ ᱢᱮᱱ ᱛᱟᱵᱚᱱ ᱯᱮ᱾ ᱡᱟᱭᱦᱳᱠ, ᱟᱹᱰᱤ ᱥᱟᱭ ᱥᱟᱭ ᱜᱩᱱ ᱢᱟᱱᱟ ᱥᱟᱨᱦᱟᱣ ᱪᱟᱞᱟᱣᱟ᱾ ᱛᱚ ᱴᱷᱤᱠ ᱜᱮᱭᱟ, ᱱᱩᱠᱩ ᱡᱟᱦᱟᱸᱭ ᱠᱚ ᱪᱟᱞᱟᱣ ᱞᱮᱱ ᱛᱟᱵᱚᱱᱟ, ᱥᱟᱱᱟᱢ ᱠᱚᱛᱮ ᱜᱮ ᱱᱩᱠᱩ ᱮᱠᱫᱚᱢ ᱛᱤ ᱛᱷᱟᱭᱚ ᱠᱟᱛᱮ ᱮᱠᱫᱚᱢ ᱵᱚᱱ ᱥᱟᱨᱦᱟᱣ ᱠᱚᱣᱟ᱾ ᱪᱮᱫᱟᱜ ᱦᱤᱡᱩᱜ ᱠᱟᱱ ᱫᱤᱱ ᱨᱮ ᱟᱨᱦᱚᱸ ᱠᱤᱪᱷᱩ ᱫᱤᱱ ᱠᱷᱟᱱ ᱜᱮ ᱟᱥᱟᱢ ᱵᱚᱱ ᱪᱟᱞᱟᱜᱼᱟ, ᱟᱥᱟᱢ ᱨᱮᱱ ᱟᱵᱚᱨᱮᱱ ᱯᱚᱨᱤᱵᱟᱨ ᱵᱟᱧᱪᱟᱣ ᱦᱩᱭᱩᱜᱼᱟ᱾ ᱦᱚᱞᱟ ᱢᱟ ᱚᱱᱟ ᱢᱤᱴᱤᱝ ᱨᱮ ᱯᱮ ᱟᱸᱡᱚᱢ ᱠᱮᱫ ᱠᱚᱣᱟ, ᱚᱸᱰᱮᱱᱟᱜ ᱦᱟᱞᱚᱛ ᱪᱮᱫ ᱞᱮᱠᱟ ᱪᱟᱞᱟᱜ ᱠᱟᱱᱟ᱾ ᱩᱱᱠᱩ ᱦᱚᱸ ᱟᱵᱚᱨᱮᱱ ᱯᱚᱨᱤᱵᱟᱨ ᱠᱟᱱ ᱜᱮᱭᱟ᱾ ᱟᱥᱟᱢ ᱦᱚᱸᱵᱚᱱ ᱪᱟᱞᱟᱜᱼᱟ, ᱵᱤᱦᱟᱨ ᱦᱚᱸᱵᱚᱱ ᱪᱟᱞᱟᱜᱼᱟ᱾ ᱵᱮᱪ, ᱵᱮᱪ, ᱵᱮᱪ᱾ ᱟᱫᱚ ᱱᱟᱨᱟᱱᱰᱤ ᱪᱟᱞᱟᱣ ᱮᱱᱟ᱾ ᱤᱱᱟᱹ ᱯᱚᱨᱮ ᱱᱟᱛᱮ ᱠᱷᱚᱱᱤᱧ ᱮᱦᱚᱵ ᱛᱟᱞᱮᱭᱟ᱾ ᱟᱞᱮᱭᱟᱜ ᱟᱹᱰᱤ ᱢᱟᱱᱮ ᱱᱤᱛᱚᱜ ᱮᱠᱚᱛᱟ ᱚᱱᱟ ᱯᱚᱨᱤᱵᱟᱨ ᱢᱮᱱᱟᱜᱼᱟ, ᱚᱱᱟ ᱴᱚᱞᱟ ᱫᱚ ᱟᱵᱚ ᱥᱟᱨᱚᱥᱠᱚᱬᱟ ᱵᱞᱚᱠ ᱨᱮᱱᱟᱜ ᱵᱟᱲᱮᱰᱤ, ᱵᱟᱲᱮᱰᱤ ᱠᱷᱚᱱ ᱛᱟᱵᱚ ᱢᱟᱥᱮ᱾ ᱢᱟ ᱱᱩᱠᱩ ᱦᱚᱸ ᱛᱤ ᱛᱷᱟᱭᱚ ᱠᱟᱛᱮ ᱵᱚᱱ ᱥᱟᱨᱦᱟᱣ ᱠᱚᱣᱟ᱾ ᱤᱱᱟᱹ ᱛᱟᱭᱚᱢ ᱡᱟᱱᱠᱤ ᱫᱟᱹᱭᱯᱩᱨ, ᱛᱤ ᱛᱩᱞ ᱧᱚᱜ ᱛᱟᱵᱚᱱ ᱯᱮ᱾ ᱢᱟ ᱱᱩᱠᱩ ᱦᱚᱸ ᱠᱟᱹᱴᱤᱡ ᱵᱚᱱ ᱥᱟᱨᱦᱟᱣ ᱠᱚᱣᱟ᱾ ᱱᱩᱠᱩ ᱦᱚᱸᱠᱚ ᱪᱟᱞᱟᱣ ᱟᱠᱟᱱᱟ᱾ ᱟᱫᱚ ᱥᱟᱸᱜᱮ ᱜᱮᱭᱟ ᱠᱚ ᱯᱚᱨᱤᱵᱟᱨ, ᱢᱮᱱᱠᱷᱟᱱ ᱚᱠᱚᱭ ᱠᱚ ᱦᱟᱱᱟ ᱱᱟᱣᱟ ᱚᱥᱩᱵᱤᱫᱷᱟ ᱠᱚᱛᱮ ᱵᱟᱠᱚ ᱪᱟᱞᱟᱣ ᱫᱟᱲᱮᱭᱟᱠᱚᱣᱟ᱾ ᱚᱱᱟ ᱥᱟᱨᱚᱥᱠᱚᱬᱟ ᱵᱞᱚᱠ ᱯᱟᱹᱪᱷᱞᱟᱹ ᱡᱟᱦᱟᱸ ᱱᱩᱠᱩ ᱦᱚᱸ ᱟᱹᱰᱤ ᱠᱮᱴᱮᱡ ᱜᱮ ᱛᱟᱵᱚᱱᱟ ᱠᱚ, ᱟᱨ ᱱᱩᱠᱤᱱ ᱜᱚᱢᱠᱮ ᱛᱟᱹᱠᱤᱱ ᱛᱮᱦᱮᱧ ᱪᱟᱞᱟᱣ ᱞᱮᱱ ᱜᱮᱭᱟ ᱠᱤᱱ, ᱢᱮᱱᱠᱷᱟᱱ ᱚᱱᱟ ᱴᱷᱤᱠ ᱚᱱᱟ ᱡᱟᱭᱜᱟ ᱛᱮ ᱵᱟᱹᱠᱤᱱ ᱥᱮᱴᱮᱨ ᱫᱟᱲᱮᱭᱟᱜ ᱛᱟᱵᱚᱱᱟ᱾ ᱥᱴᱮᱥᱚᱱ ᱨᱮ ᱵᱟᱹᱜᱤᱭᱟᱫ ᱠᱤᱱᱟ, ᱱᱩᱠᱤᱱ ᱦᱚᱸᱠᱤᱱ ᱚᱥᱩᱵᱤᱫᱷᱟ ᱛᱟᱵᱚᱱᱟ᱾ ᱟᱨ ᱱᱩᱠᱩ ᱢᱟ ᱟᱯᱮ ᱦᱚᱸ ᱛᱤ ᱠᱟᱹᱴᱤᱡ ᱛᱩᱞ ᱧᱚᱜ ᱛᱟᱵᱚᱱ ᱯᱮ᱾ ᱦᱟᱱᱛᱮ ᱪᱟᱞᱟᱣᱮᱱᱟ ᱟᱵᱚ ᱛᱟᱞᱟ ᱴᱚᱞᱟ ᱦᱚᱸᱯᱮ ᱛᱩᱞ ᱟᱠᱟᱫ ᱛᱟᱦᱮᱱ ᱛᱚ? ᱟᱪᱪᱷᱟ, ᱚᱱᱟ ᱦᱚᱸ ᱫᱚᱥᱨᱟ ᱯᱮ ᱛᱩᱞ ᱠᱮᱭᱟ᱾ ᱴᱷᱤᱠ ᱜᱮᱭᱟ, ᱦᱟᱱᱛᱮ ᱪᱟᱞᱟᱣᱮᱱᱟ ᱟᱵᱚ ᱠᱟᱹᱥᱤᱰᱤ᱾ ᱥᱟᱨᱚᱥᱠᱚᱬᱟ ᱵᱞᱚᱠ ᱨᱮᱱᱟᱜ ᱠᱟᱹᱥᱤᱰᱤ᱾ ᱛᱟᱯᱚᱨᱮ ᱛᱟᱵᱚ ᱦᱟᱱᱛᱮ ᱠᱷᱚᱱ ᱟᱵᱚ ᱢᱤᱞᱠᱩᱲᱤ ᱫᱤᱜᱷᱤ᱾ ᱪᱟᱞᱟᱣ ᱟᱠᱟᱱᱟ᱾ ᱪᱟᱵᱟᱭᱮᱱᱟ ᱵᱚᱱ ᱛᱚ ᱟᱵᱚ ᱴᱚᱞᱟ ᱵᱟᱝ? ᱵᱟᱝᱟ ᱥᱟᱨ, ᱟᱨ ᱵᱟᱨᱭᱟ ᱛᱮᱵᱚᱱ ᱢᱮᱱᱮᱫ ᱠᱤᱱᱟ ᱫᱩᱢᱩᱨ ᱠᱩᱫᱩᱨ, ᱵᱩᱨᱩ ᱠᱚᱪᱟᱨᱤ᱾ ᱫᱩᱢᱩᱨ ᱠᱩᱫᱩᱨ᱾ ᱫᱩᱢᱩᱨ ᱠᱩᱫᱩᱨ᱾ ᱟᱨᱠᱤ ᱠᱚᱪᱟᱨᱤ᱾ ᱵᱤᱨ ᱵᱩᱨᱩ ᱵᱷᱤᱛᱨᱤ ᱫᱚ᱾ ᱟᱹᱰᱤ ᱱᱩᱠᱤᱱ ᱵᱚᱱ ᱥᱟᱨᱦᱟᱣ ᱠᱤᱱᱟ, ᱢᱟ ᱛᱮᱦᱮᱧ ᱟᱵᱚ ᱯᱩᱨᱟᱹ ᱵᱩᱨᱩ ᱠᱚᱪᱟᱨᱤ ᱦᱚᱸ ᱟᱵᱚ ᱥᱟᱞᱟᱜ ᱠᱤᱱ ᱜᱟᱛᱮ ᱟᱠᱟᱱᱟ᱾ ᱵᱩᱨᱩ ᱠᱚᱪᱟᱨᱤ ᱦᱚᱸ ᱟᱵᱚᱨᱮᱱ ᱯᱚᱨᱤᱵᱟᱨ ᱥᱟᱞᱟᱜ ᱢᱮᱱᱟᱜ ᱠᱚᱣᱟ᱾ ᱟᱹᱰᱤ ᱥᱟᱨᱦᱟᱣ᱾ ᱟᱨ ᱠᱚ ᱪᱟᱵᱟᱭᱮᱱᱟ? ᱴᱩᱴᱠᱩ? ᱴᱩᱴᱠᱩ, ᱴᱩᱴᱠᱩ ᱢᱮᱱᱟᱜ ᱠᱚᱣᱟ᱾ ᱢᱮᱱᱟᱜ ᱠᱚᱣᱟ ᱥᱮ ᱫᱟᱬᱟᱱ ᱠᱚ ᱪᱟᱞᱟᱣᱮᱱᱟ? ᱟᱪᱪᱷᱟ, ᱩᱱᱠᱩ ᱫᱚ᱾ ᱰᱩᱝᱨᱤᱰᱤ᱾ ᱟᱨ ᱛᱚᱵᱮ ᱟᱵᱚ ᱫᱚ ᱪᱟᱵᱟᱭᱮᱱᱟ ᱚᱱᱛᱮ ᱫᱚ ᱥᱮ? ᱟᱨ ᱢᱤᱫᱴᱮᱱ ᱤᱭᱟᱹ ᱵᱤᱨᱠᱩ᱾ ᱵᱤᱨᱠᱩ, ᱵᱤᱨᱠᱩ, ᱢᱟᱥᱮ ᱛᱟᱵᱚ ᱵᱤᱨᱠᱩ ᱛᱤᱱᱟᱹᱜ ᱥᱟᱸᱜᱮ? ᱟᱪᱪᱷᱟ, ᱴᱷᱤᱠ ᱜᱮᱭᱟ᱾ ᱟᱨ ᱡᱟᱦᱟᱸ ᱛᱤᱱᱟᱹᱜ ᱥᱟᱨᱚᱥ ᱯᱟᱱ ᱵᱟᱵᱚᱱ ᱧᱩᱢ ᱦᱟᱞᱟᱝᱚᱜ ᱠᱟᱱᱟ, ᱟᱞᱚᱯᱮ ᱟᱹᱲᱤᱥᱚᱜ ᱛᱟᱵᱚᱱᱟ, ᱡᱟ ᱠᱚ ᱪᱟᱞᱟᱣ ᱟᱠᱟᱱ ᱜᱮᱭᱟ᱾ ᱟᱫᱚ ᱱᱤᱛᱚᱜ ᱰᱟᱝᱨᱤ ᱯᱩᱥᱤ ᱞᱟᱜᱚᱡ ᱵᱚᱱ ᱪᱟᱵᱟ ᱧᱚᱜᱟ ᱛᱚ? ᱦᱳᱭ, ᱦᱳᱭ, ᱦᱳᱭ᱾ ᱰᱟᱝᱨᱤ ᱯᱩᱥᱤ᱾ ᱩᱫᱟᱹᱞ ᱠᱷᱚᱱ ᱛᱟᱵᱚ ᱢᱟᱥᱮ, ᱱᱩᱠᱤᱱ ᱟᱵᱚ ᱵᱤᱠᱟᱥ ᱪᱚᱱᱫᱨᱚ ᱦᱮᱢᱵᱨᱚᱢ, ᱩᱱᱠᱩ ᱦᱚᱸ ᱥᱟᱸᱜᱮ ᱜᱮᱠᱚ ᱪᱟᱞᱟᱣ ᱟᱠᱟᱱᱟ, ᱟᱵᱚᱨᱮᱱ ᱯᱚᱨᱤᱵᱟᱨ, ᱟᱹᱰᱤ ᱥᱟᱨᱦᱟᱣ᱾ ᱫᱚᱥᱟᱨ ᱟᱵᱚ ᱨᱟᱭᱟ, ᱢᱟᱥᱮ ᱢᱟᱹᱡᱷᱤ ᱜᱚᱢᱠᱮ ᱛᱤᱠᱤᱱᱟᱜ ᱟᱹᱛᱩ᱾ ᱚᱠᱟᱭᱮᱱᱟ ᱠᱤᱱ ᱢᱟᱹᱡᱷᱤ ᱜᱚᱢᱠᱮ ᱛᱤᱠᱤᱱ? ᱚ ᱦᱚᱸ, ᱱᱚᱰᱮ ᱜᱮ ᱛᱚᱵᱮ᱾ ᱴᱷᱤᱠ ᱜᱮᱭᱟ, ᱟᱹᱰᱤ ᱥᱟᱨᱦᱟᱣ ᱢᱟ ᱟᱹᱵᱤᱱᱟᱜ ᱟᱹᱭᱩᱨ ᱛᱟᱹᱨᱤ᱾ ᱠᱩᱨᱠᱩᱴᱤᱭᱟᱹ ᱛᱟᱵᱚ ᱢᱟᱥᱮ, ᱠᱩᱨᱠᱩᱴᱤᱭᱟᱹ ᱨᱮᱱ ᱜᱚᱢᱠᱮ ᱠᱚ ᱟᱵᱚᱨᱮᱱ ᱯᱚᱨᱤᱵᱟᱨ ᱛᱤᱱᱟᱹᱜ ᱠᱚ ᱪᱟᱞᱟᱣᱟ? ᱴᱷᱤᱠ ᱜᱮᱭᱟ, ᱱᱩᱠᱩ ᱦᱚᱸ ᱥᱟᱸᱜᱮ ᱜᱮᱠᱚ ᱪᱟᱞᱟᱣ ᱟᱠᱟᱱ ᱛᱟᱵᱚᱱᱟ, ᱟᱹᱰᱤ ᱥᱟᱨᱦᱟᱣ᱾ ᱡᱚᱰᱤᱭᱟᱹ ᱛᱟᱵᱚ, ᱰᱟᱝᱨᱤ ᱯᱩᱥᱤ᱾ ᱟᱫᱚ ᱱᱚᱣᱟ ᱴᱚᱞᱟ ᱠᱚᱵᱚᱱ ᱧᱩᱢ ᱦᱟᱞᱟᱝ ᱮᱜᱼᱟ, ᱢᱟᱱᱮ ᱴᱷᱤᱠᱟᱹ ᱠᱟᱜ ᱯᱮ, ᱟᱞᱮ ᱠᱚᱨᱮᱱ ᱫᱚ ᱚᱱᱟ ᱠᱚᱨᱮ ᱢᱮᱱᱟᱜ ᱠᱚ ᱛᱟᱞᱮᱭᱟ ᱚᱲᱟᱜ ᱦᱚᱲ ᱠᱚᱫᱚ᱾ ᱪᱟᱯᱟᱰᱤ ᱜᱟᱰᱟ ᱴᱚᱞᱟ ᱢᱟᱥᱮ᱾ ᱟᱪᱪᱷᱟ, ᱵᱟᱝᱨᱤ ᱯᱩᱥᱤ ᱵᱞᱚᱠ ᱨᱮ ᱛᱟᱵᱚ ᱠᱟᱹᱥᱤᱲᱤ ᱛᱟᱵᱚ᱾ ᱠᱟᱹᱥᱤᱰᱤ ᱜᱚᱢᱠᱮ᱾ ᱟᱨ ᱢᱚᱥᱤᱱᱟ ᱵᱮᱲᱟ ᱛᱟᱵᱚ, ᱢᱚᱥᱤᱱᱟ ᱵᱮᱲᱟ ᱟᱵᱚᱨᱮᱱ ᱯᱚᱨᱤᱵᱟᱨ᱾ ᱟᱪᱪᱷᱟ, ᱵᱟᱝᱨᱤᱯᱚᱥᱤ ᱵᱞᱚᱠ ᱨᱮᱱᱟᱜ ᱠᱟᱱ ᱜᱮᱭᱟ ᱚᱱᱟ ᱦᱚᱸ ᱛᱟᱵᱚ, ᱫᱩᱫᱷᱤᱭᱟᱹᱥᱚᱲ ᱥᱮ ᱟᱵᱚᱨᱮᱱ ᱯᱚᱨᱤᱵᱟᱨ᱾ ᱡᱚᱢᱠᱟ, ᱡᱚᱢᱠᱟ, ᱡᱚᱦᱟᱨ ᱜᱮ, ᱡᱚᱢᱠᱟ᱾ ᱡᱚᱢᱠᱟ, ᱥᱚᱲᱤ ᱥᱟᱭ ᱠᱚ ᱢᱮᱱᱟ᱾ ᱡᱚᱢᱠᱟ ᱛᱟᱵᱚ ᱢᱟᱥᱮ, ᱵᱚᱲᱜᱟ ᱡᱚᱢᱠᱟ᱾ ᱯᱤᱸᱰᱟᱹᱨ ᱜᱟᱲᱤᱭᱟ, ᱥᱚᱲᱤ ᱥᱟᱭ᱾ ᱯᱤᱸᱰᱟᱹᱨ ᱜᱟᱲᱤᱭᱟ ᱛᱟᱵᱚ ᱢᱟᱥᱮ ᱟᱵᱚ ᱚᱲᱟᱜ ᱦᱚᱲ᱾ ᱜᱷᱩᱲᱟᱹ ᱜᱟᱲᱤᱭᱟ, ᱜᱷᱩᱲᱟᱹ ᱜᱟᱲᱤᱭᱟ ᱛᱟᱵᱚ᱾ ᱟᱹᱞᱤᱧ ᱦᱟᱸᱜ᱾ ᱟᱨ ᱛᱟᱨᱯᱚᱨᱮ ᱤᱭᱟᱹ, ᱥᱩᱲᱤ ᱥᱟᱭ᱾ ᱥᱩᱲᱤ ᱥᱟᱭ, ᱥᱩᱲᱤ ᱥᱟᱭ ᱛᱟᱵᱚ᱾ ᱟᱯᱮ ᱵᱩᱨᱩ ᱵᱷᱤᱛᱨᱤ ᱩᱯᱩᱨ ᱵᱮᱲᱟ᱾ ᱟᱪᱪᱷᱟ, ᱵᱟᱝᱨᱤᱯᱚᱥᱤ ᱨᱮᱱᱟᱜ ᱦᱟᱱᱟ ᱚᱠᱟ ᱥᱮᱫ ᱨᱮ ᱵᱩᱨᱩ ᱠᱚ ᱪᱮᱫ ᱛᱟᱵᱚ, ᱩᱱᱠᱩ ᱯᱚᱨᱤᱵᱟᱨ ᱩᱯᱩᱨ ᱵᱮᱲᱟ᱾ ᱜᱮᱰᱨᱟ ᱥᱮᱫ ᱛᱟᱵᱚ ᱟᱨᱦᱚᱸ ᱢᱤᱫᱴᱟᱝ ᱟᱹᱰᱤ ᱢᱟᱨᱟᱝ ᱴᱚᱞᱟ᱾ ᱟᱪᱪᱷᱟ, ᱱᱟᱥᱮᱱᱟᱜ ᱥᱟᱢᱟ ᱠᱷᱩᱱᱴᱟᱹ ᱨᱤᱧ ᱵᱚᱞᱚ ᱟᱯᱮᱭᱟ᱾ ᱟᱵᱚ ᱵᱟᱦᱟ ᱡᱷᱟᱨᱱᱟ ᱛᱟᱵᱚ ᱥᱟᱢᱟ ᱠᱷᱩᱱᱴᱟᱹ ᱵᱚᱞᱚ, ᱟᱨ ᱵᱟᱝᱨᱤᱯᱚᱥᱤ ᱠᱚ ᱪᱟᱵᱟᱭᱮᱱᱟ ᱛᱚ? ᱦᱮᱸ, ᱵᱟᱝᱨᱤᱯᱚᱥᱤ ᱠᱚ ᱪᱟᱵᱟᱭᱮᱱ ᱛᱟᱵᱚᱱᱟ ᱛᱚ? ᱟᱨ ᱡᱩᱫᱤ ᱠᱚ ᱥᱟᱨᱮᱡ ᱮᱱ ᱜᱮ ᱛᱟᱵᱚᱱᱟ, ᱮᱱᱠᱷᱟᱱ ᱟᱵᱚᱨᱮᱱ ᱯᱚᱨᱤᱵᱟᱨ᱾ ᱟᱨ ᱢᱤᱫᱴᱟᱝ ᱱᱚᱰᱮ ᱵᱚᱱ, ᱱᱚᱰᱮ ᱟᱹᱫᱷᱟᱹᱨᱤᱭᱟᱹ ᱨᱮ᱾ ᱟᱹᱫᱷᱟᱹᱨᱤᱭᱟᱹ ᱥᱟᱨᱚᱥ ᱠᱚᱢᱟ ᱥᱟᱨᱮᱡ ᱫᱚᱦᱚ ᱞᱮᱱ ᱛᱟᱵᱚᱱᱟ ᱟᱹᱰᱤ ᱢᱟᱨᱟᱝ ᱯᱚᱨᱤᱵᱟᱨ᱾ ᱦᱚᱞᱟ ᱢᱟᱦᱫᱮᱨ ᱡᱟᱦᱟᱸ ᱵᱚᱱ ᱵᱟᱯᱞᱟ ᱠᱮᱫᱮᱭᱟ᱾ ᱢᱮᱱᱟ ᱠᱚ᱾ ᱵᱟᱝᱨᱤᱯᱚᱥᱤ ᱵᱞᱚᱠ ᱚᱠᱟ ᱨᱚᱞᱰᱤ ᱵᱚᱱ ᱵᱟᱹᱜᱤᱭᱟᱜ ᱛᱟᱵᱚᱱᱟ? ᱨᱚᱞᱰᱤ ᱪᱮᱫ ᱪᱮᱫ ᱠᱚ ᱢᱮᱛᱟᱜᱼᱟ? ᱦᱮᱸ᱾ ᱟᱪᱪᱷᱟ, ᱵᱟᱝᱨᱤᱯᱚᱥᱤ ᱵᱚᱱ ᱪᱟᱵᱟᱭᱮᱱᱟ, ᱥᱟᱞᱠᱷᱟᱱ ᱵᱚᱱ ᱪᱟᱵᱟ ᱠᱮᱫ, ᱥᱟᱨᱮᱡ ᱮᱱ ᱠᱷᱟᱱ ᱫᱚ ᱟᱵᱚ ᱠᱟᱱ ᱜᱮᱭᱟ ᱵᱚᱱ᱾ ᱟᱨ ᱥᱟᱢᱟᱠᱷᱩᱱᱴᱟᱹ ᱟᱨ ᱠᱩᱞᱤᱭᱟᱱᱟ ᱠᱟᱹᱴᱤᱡ ᱵᱚᱱ ᱪᱟᱵᱟᱭᱟ᱾ ᱟᱫᱚ ᱥᱟᱢᱟᱠᱷᱩᱱᱴᱟᱹ ᱛᱟᱵᱚ ᱵᱟᱹᱵᱞᱩ ᱢᱩᱨᱢᱩ ᱛᱟᱹᱠᱤᱱᱟᱜ ᱡᱟᱦᱟᱸ ᱠᱤᱱ ᱱᱤᱛᱚᱜ ᱠᱤᱱ ᱥᱮᱴᱮᱨᱮᱱ ᱛᱟᱵᱚᱱᱟ, ᱵᱟᱹᱜᱤ ᱦᱚᱴᱚᱣᱟᱫ ᱠᱤᱱ ᱛᱟᱦᱮᱱ ᱫᱚ ᱱᱩᱠᱤᱱ ᱦᱚᱸ᱾ ᱵᱟᱦᱟ ᱡᱷᱟᱨᱱᱟ᱾ ᱩᱱᱠᱤᱱ ᱠᱤᱱ ᱡᱟᱹᱯᱤᱫ ᱠᱮᱫ ᱛᱟᱵᱚᱱᱟ, ᱡᱟ ᱠᱤᱱ ᱛᱟᱭᱚᱢ ᱮᱱᱟ᱾ ᱥᱮᱴᱮᱨᱮᱱᱟ, ᱟᱹᱰᱤ ᱥᱟᱨᱦᱟᱣ ᱠᱟᱛᱷᱟ᱾ ᱢᱩᱫᱽᱨᱟᱹ ᱡᱩᱲᱤ, ᱢᱩᱫᱽᱨᱟᱹ ᱡᱩᱲᱤ ᱛᱟᱵᱚ ᱥᱟᱢᱟᱠᱷᱩᱱᱴᱟᱹ᱾ ᱟᱹᱰᱤ ᱥᱟᱨᱦᱟᱣ᱾ ᱟᱨ ᱠᱩᱞᱤᱭᱟᱱᱟ ᱵᱞᱚᱠ ᱚᱱᱟ ᱫᱚ ᱠᱩᱞᱤᱭᱟᱱᱟ ᱠᱟᱱᱟ᱾ ᱠᱩᱞᱤᱭᱟᱱᱟ ᱨᱮᱱ ᱛᱤᱱᱟᱹᱜ ᱜᱟᱱ ᱟᱵᱚ ᱚᱲᱟᱜ ᱦᱚᱲ ᱠᱚ ᱪᱟᱞᱟᱣ ᱮᱱᱟ, ᱛᱤᱱᱟᱹᱜ ᱜᱟᱱ ᱢᱮᱱᱟᱜ ᱠᱚ ᱛᱟᱵᱚᱱᱟ? ᱜᱮᱸᱰᱟ, ᱠᱩᱞᱤᱭᱟᱱᱟ ᱜᱮᱸᱰᱟ ᱛᱟᱵᱚ ᱠᱟᱱᱟ ᱯᱩᱠᱷᱨᱤ᱾ ᱩᱱᱠᱤᱱ ᱚᱲᱟᱜ ᱠᱤᱱ ᱥᱮᱴᱮᱨ ᱮᱱᱟ᱾ ᱴᱷᱤᱠ ᱜᱮᱭᱟ, ᱟᱹᱰᱤ ᱜᱟᱱ ᱠᱚ ᱪᱟᱞᱟᱣ ᱵᱟᱲᱟᱭᱮᱱ ᱜᱮ ᱛᱟᱵᱚᱱᱟ, ᱱᱚᱜᱼᱚ ᱱᱚᱝᱠᱟ ᱟᱵᱚ ᱢᱟ᱾ ᱟᱫᱚ ᱴᱷᱤᱠ ᱜᱮᱭᱟ, ᱢᱟ ᱱᱩᱠᱩ ᱡᱟᱦᱟᱸ ᱛᱤᱱᱟᱹᱜ ᱟᱹᱛᱩ ᱠᱚᱵᱚᱱ ᱥᱩᱭᱨᱤ ᱛᱟᱵᱚ ᱟᱵᱚ ᱠᱩᱞᱤᱭᱟᱱᱟ ᱥᱩᱭᱨᱤ᱾ ᱪᱟᱵᱟᱭᱮᱱᱟ ᱠᱚ, ᱛᱟᱦᱚᱞᱮ ᱢᱟ ᱤᱱᱠᱟᱹ ᱜᱮᱵᱚᱱ ᱠᱷᱟᱴᱚᱭᱟ᱾ ᱟᱫᱚ ᱡᱟᱭᱦᱳᱠ, ᱡᱟᱦᱟᱸ ᱛᱤᱱᱟᱹᱜ ᱟᱹᱛᱩ ᱠᱚᱵᱚᱱ ᱢᱚᱱᱮ ᱨᱮᱵᱚᱱ ᱫᱚᱦᱚ ᱠᱮᱜᱼᱟ, ᱚᱱᱟ ᱠᱚᱫᱚ ᱟᱵᱚ ᱚᱲᱟᱜ ᱦᱚᱲ ᱢᱮᱱᱟᱜ ᱠᱚᱣᱟ ᱢᱮᱱᱛᱮ ᱵᱚᱱ ᱵᱷᱟᱹᱵᱤ ᱢᱟ᱾ ᱟᱫᱚ ᱟᱨ ᱱᱚᱣᱟ ᱡᱩᱫᱤ ᱱᱟᱦᱟᱜ ᱯᱮ ᱧᱟᱢᱮᱫ ᱜᱮᱭᱟ ᱛᱟᱵᱚ ᱚᱠᱚᱭ ᱠᱚ, ᱮᱱᱠᱷᱟᱱ ᱚᱠᱚᱭ ᱠᱚ ᱡᱩᱫᱤ ᱯᱮ ᱠᱩᱥᱤᱭᱟᱜ ᱛᱟᱵᱚᱱᱟ, ᱮᱱᱠᱷᱟᱱ ᱢᱤᱫᱴᱟᱝ ᱞᱟᱭᱤᱠ ᱡᱩᱫᱤ ᱯᱮ ᱮᱢ ᱠᱷᱟᱱ ᱵᱟᱲᱟᱭ ᱫᱟᱲᱮᱭᱟᱜᱼᱟ ᱡᱮ ᱵᱟᱝᱟ ᱱᱚᱣᱟ ᱪᱮᱛᱟᱱ ᱨᱮ ᱟᱵᱚ ᱠᱚᱣᱟᱜ ᱛᱤᱱᱟᱹᱜ ᱜᱚᱨᱚᱡᱽ ᱢᱮᱱᱟᱜᱼᱟ ᱟᱨ ᱛᱤᱱᱟᱹᱜ ᱫᱩᱞᱟᱹᱲ ᱢᱮᱱᱟᱜᱼᱟ᱾ ᱟᱨ ᱱᱚᱣᱟ ᱪᱮᱱᱮᱞ ᱡᱚ ᱱᱟᱦᱟᱜ ᱚᱠᱚᱭ ᱱᱟᱦᱟᱜ ᱡᱩᱫᱤ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱠᱟᱜ ᱯᱮ᱾ ᱡᱩᱫᱤ ᱦᱚᱸ ᱵᱟᱯᱮ ᱠᱩᱥᱤᱭᱟᱜᱼᱟ, ᱰᱤᱥᱞᱟᱭᱤᱠ ᱠᱟᱜ ᱯᱮ᱾ ᱟᱨ ᱡᱩᱫᱤ ᱱᱟᱦᱟᱜ ᱯᱮ ᱠᱩᱥᱤᱭᱟᱜᱼᱟ, ᱮᱱᱠᱷᱟᱱ ᱫᱚ ᱥᱟᱵᱥᱠᱨᱟᱭᱤᱵᱽ ᱠᱟᱛᱮ ᱵᱮᱞ ᱟᱭᱠᱚᱱ ᱯᱨᱮᱥ ᱠᱟᱜ ᱯᱮ ᱱᱟᱦᱟᱜ ᱛᱟᱵᱚ᱾ ᱟᱨ ᱜᱟᱯᱟ ᱦᱟᱸᱜ ᱵᱷᱤᱰᱤᱭᱳ ᱛᱟᱺᱜᱤ ᱛᱟᱲᱟᱜ ᱨᱮᱵᱚ ᱛᱟᱦᱮᱱ ᱢᱟ᱾ ᱢᱟ ᱛᱚᱵᱮ, ᱡᱚᱦᱟᱨ᱾